ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱫᱚ ᱱᱟᱦᱟᱜ ᱯᱨᱳᱜᱨᱟᱢ ᱟᱯᱰᱮᱴ ᱤᱫᱤ ᱠᱟᱛᱮ, ᱢᱟᱱᱮ ᱱᱟᱦᱟᱜ ᱱᱚᱣᱟ ᱯᱷᱮᱵᱽᱨᱩᱣᱟᱨᱤ ᱨᱮ ᱱᱟᱦᱟᱜ ᱚᱠᱟ ᱠᱚᱨᱮ ᱞᱮ ᱯᱨᱳᱜᱨᱟᱢᱮᱜᱼᱟ, ᱚᱱᱟ ᱨᱮᱱᱟᱜ ᱞᱤᱥᱴ ᱱᱟᱦᱟᱜ ᱤᱧ ᱟᱹᱜᱩ ᱟᱠᱟᱫᱼᱟ᱾ ᱛᱚ 3/2/2024, ᱢᱟᱱᱮ ᱯᱷᱮᱵᱽᱨᱩᱣᱟᱨᱤ 3, 2024, ᱱᱚᱣᱟ ᱫᱚ ᱱᱟᱦᱟᱜ ᱯᱨᱳᱜᱨᱟᱢ ᱢᱮᱱᱟᱜ ᱛᱟᱵᱚ ᱦᱚᱨᱤᱥᱳᱲ, ᱩᱫᱽᱲᱟ, ᱢᱚᱭᱩᱨᱵᱷᱚᱸᱡᱽ, ᱩᱲᱤᱥᱥᱟ᱾ ᱛᱟᱨᱯᱚᱨᱮ 4, 5, 6 ᱵᱟᱹᱱᱩᱜᱼᱟ᱾ 7 ᱛᱟᱹᱨᱤᱠᱷ ᱢᱮᱱᱟᱜᱼᱟ, 7 ᱯᱷᱮᱵᱽᱨᱩᱣᱟᱨᱤ 2024, ᱡᱟᱨᱠᱟᱬᱮ, ᱡᱟᱢᱫᱟ, ᱨᱟᱭᱨᱚᱝᱯᱩᱨ, ᱩᱲᱤᱥᱥᱟ᱾ ᱛᱟᱨᱯᱚᱨᱮ ᱚᱸᱰᱮ ᱠᱷᱚᱱᱟᱜ ᱦᱮᱡ ᱮᱱᱟ 8, 9, 10, 11 ᱵᱟᱹᱱᱩᱜᱼᱟ᱾ 12 ᱛᱟᱹᱨᱤᱠᱷ ᱢᱮᱱᱟᱜᱼᱟ, 12/2/2024, ᱢᱟᱱᱮ 12 ᱯᱷᱮᱵᱽᱨᱩᱣᱟᱨᱤ 2024, ᱱᱚᱣᱟ ᱫᱚ ᱞᱟᱫᱷᱱᱟᱥᱚᱞ, ᱠᱩᱴᱩᱥᱚᱞ, ᱪᱟᱠᱩᱞᱤᱭᱟᱹ, ᱡᱷᱟᱲᱠᱷᱚᱸᱰ᱾ ᱛᱟᱨᱯᱚᱨᱮ 13, 14, 15 ᱵᱟᱹᱱᱩᱜᱼᱟ᱾ 16 ᱛᱟᱹᱨᱤᱠᱷ ᱢᱮᱱᱟᱜ ᱛᱟᱵᱚᱣᱟ, 16/2/2024, 16 ᱯᱷᱮᱵᱽᱨᱩᱣᱟᱨᱤ 2024 ᱢᱮᱱᱟᱜᱼᱟ ᱟᱢᱟᱭᱯᱩᱨ, ᱥᱟᱢᱯᱩᱨ, ᱢᱟᱱᱵᱟᱡᱟᱨ, ᱳᱭᱮᱥᱴ ᱵᱮᱝᱜᱚᱞ᱾ ᱟᱢᱟᱭᱯᱩᱨ, ᱥᱟᱢᱯᱩᱨ, ᱢᱟᱱᱵᱟᱡᱟᱨ, ᱳᱭᱮᱥᱴ ᱵᱮᱝᱜᱚᱞ᱾ ᱚᱱᱟ ᱫᱚ ᱱᱟᱦᱟᱜ 16 ᱯᱷᱮᱵᱽᱨᱩᱣᱟᱨᱤ 2024᱾ ᱛᱟᱨᱯᱚᱨᱮ 17, 18, 19, 20 ᱵᱟᱹᱱᱩᱜᱼᱟ᱾ 25/2/2024 ᱫᱚ ᱱᱟᱦᱟᱜ ᱫᱷᱚᱞᱠᱟᱴᱟ, ᱦᱚᱨᱤᱱ ᱥᱤᱝᱜᱚ, MD ᱵᱟᱡᱟᱨ, ᱢᱟᱱᱮ ᱢᱚᱦᱚᱢᱢᱚᱫᱽ ᱵᱟᱡᱟᱨ ᱱᱟᱦᱟᱜ, ᱚᱱᱟ ᱫᱚ ᱳᱭᱮᱥᱴ ᱵᱮᱝᱜᱚᱞ᱾ 28/2/2024, 28 ᱯᱷᱮᱵᱽᱨᱩᱣᱟᱨᱤ 2024, ᱱᱚᱣᱟ ᱫᱚ ᱢᱮᱱᱟᱜᱼᱟ ᱰᱷᱚᱰᱤᱯᱟᱲᱟ, ᱠᱩᱣᱟᱵᱩᱰᱟ, ᱪᱟᱸᱫᱣᱟ, ᱩᱰᱤᱥᱟ᱾ ᱱᱚᱜᱼᱚ ᱱᱚᱝᱠᱟ ᱛᱟᱵᱚᱱ ᱱᱟᱦᱟᱜ ᱱᱚᱣᱟ ᱯᱷᱮᱵᱽᱨᱩᱣᱟᱨᱤ ᱨᱮᱱᱟᱜ ᱟᱯᱰᱮᱴ ᱫᱚ᱾ ᱟᱨ ᱚᱱᱟ ᱵᱷᱤᱛᱤᱨ ᱨᱮ ᱱᱟᱦᱟᱜ ᱠᱤᱪᱷᱩ ᱜᱟᱞᱢᱟᱨᱟᱣ ᱪᱟᱹᱞᱩ ᱟᱠᱟᱱ ᱜᱮᱭᱟ, ᱚᱱᱟ ᱠᱚᱫᱚ ᱵᱟᱭ ᱯᱷᱟᱭᱱᱮᱞ ᱟᱠᱟᱱᱟ᱾ ᱛᱚ ᱯᱷᱟᱭᱱᱮᱞ ᱞᱮᱱᱠᱷᱟᱱ ᱦᱟᱸᱜ ᱤᱧ ᱵᱟᱲᱟᱭ ᱦᱚᱪᱚ ᱯᱮ ᱛᱟᱵᱚᱣᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱣᱟ᱾ ᱥᱟᱱᱟᱢ ᱠᱚᱜᱮ ᱡᱚᱦᱟᱨ᱾